ᱢᱮᱫ ᱨᱮᱭᱟᱜ ᱡᱟᱦᱟᱸ ᱪᱷᱟᱯ ᱠᱟᱱᱟ, ᱚᱱᱟ ᱦᱚᱸ ᱴᱷᱤᱠ ᱥᱟᱺᱦᱤᱡ ᱢᱟ ᱫᱤᱥᱟᱹᱭ ᱯᱮ᱾ ᱦᱚᱸᱜᱼᱚᱭ ᱚᱱᱟ ᱨᱮᱱᱟᱜ ᱪᱷᱟᱯ ᱦᱚᱸ ᱢᱮᱱᱟᱜ ᱜᱮᱭᱟ᱾ ᱫᱟᱜ ᱥᱮᱫ ᱡᱚᱝ ᱚᱲᱟᱜ ᱠᱟᱱ ᱛᱟᱭᱟ, ᱧᱮᱞ ᱛᱟᱭ ᱯᱮ᱾ ᱦᱚᱸᱜᱼᱚᱭ ᱚᱱᱟ ᱦᱚᱸ ᱤᱱᱠᱟᱹ ᱜᱮ ᱥᱮᱢ ᱪᱮᱫ ᱠᱟᱱ ᱛᱟᱠᱚᱣᱟ, ᱩᱰᱩᱠ ᱠᱟᱱᱟᱭ ᱪᱤᱠᱟᱹ ᱞᱮᱠᱟᱛᱮ? ᱚᱲᱮᱡ ᱛᱟᱦᱮᱸ ᱞᱮᱱᱠᱷᱟᱱᱤᱧ ᱵᱷᱟᱹᱵᱤᱛ ᱠᱮᱭᱟ ᱡᱮ ᱱᱚᱝᱠᱟᱛᱮ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱫᱤᱱ ᱱᱟᱣᱟ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱡᱟᱣ ᱫᱤᱱ ᱞᱮᱠᱟᱜᱮ ᱛᱮᱦᱮᱧ ᱦᱚᱸ ᱦᱟᱸᱜ ᱱᱚᱛᱮ ᱨᱮᱜᱮ ᱢᱮᱱᱟᱧ ᱛᱟᱵᱚᱱᱟ, ᱵᱟᱲᱜᱮ ᱞᱟᱛᱟᱨ ᱥᱮᱫ ᱨᱮᱜᱮ᱾ ᱱᱚᱛᱮ ᱠᱷᱚᱱᱟᱜ ᱜᱮ ᱵᱞᱚᱜ ᱤᱧ ᱮᱦᱚᱵ ᱮᱫᱟ᱾ ᱟᱨ ᱵᱞᱚᱜ ᱮᱛᱚᱦᱚᱵ ᱢᱟᱲᱟᱝ ᱨᱮ ᱢᱤᱫ ᱠᱟᱛᱷᱟᱧ ᱞᱟᱹᱭ ᱟᱯᱮ ᱠᱟᱱᱟ᱾ ᱱᱚᱣᱟ ᱤᱧ ᱢᱟ ᱞᱟᱴᱟ ᱠᱚᱨᱮᱧ ᱟᱹᱪᱩᱨ ᱵᱟᱲᱟᱜᱼᱟ, ᱱᱚᱣᱟ ᱜᱟᱡᱟᱲ ᱠᱚᱨᱮ ᱜᱤᱧ ᱟᱹᱪᱩᱨ ᱵᱟᱲᱟᱜᱼᱟ᱾ ᱛᱮᱦᱮᱧ ᱫᱚ ᱱᱚᱝᱠᱟ ᱢᱤᱫᱴᱟᱝ ᱟᱠᱚᱨᱥᱚᱱᱤᱭᱚ ᱡᱤᱱᱤᱥ ᱧᱟᱢ ᱦᱩᱭ ᱟᱠᱟᱱᱟ᱾ ᱤᱧᱟᱹᱜ ᱵᱚᱦᱚᱜ ᱨᱮᱢᱟ ᱵᱩᱫᱽᱫᱷᱤ ᱜᱮ ᱵᱟᱭ ᱠᱟᱹᱢᱤᱭᱮᱫᱟᱭ, ᱱᱚᱣᱟ ᱫᱚ ᱪᱮᱫ ᱞᱮᱠᱟᱛᱮ ᱦᱩᱭ ᱟᱠᱟᱱᱟ᱾ ᱡᱤᱱᱤᱥᱴᱟᱜ ᱢᱟ ᱟᱹᱰᱤ ᱥᱮᱢᱯᱤᱞ ᱜᱮᱭᱟ᱾ ᱱᱚᱣᱟ ᱠᱷᱚᱱ ᱟᱯᱮ ᱡᱩᱫᱤ ᱯᱮ ᱵᱟᱲᱟᱭ ᱠᱷᱟᱱ, ᱡᱟᱦᱟᱸᱭ ᱡᱩᱫᱤ ᱱᱚᱝᱠᱟᱱᱟᱜ ᱥᱤᱪᱩᱭᱮᱥᱚᱱ ᱯᱮ ᱧᱮᱞ ᱵᱟᱲᱟ ᱟᱠᱟᱫᱟ, ᱱᱚᱝᱠᱟᱱᱟᱜ ᱡᱤᱱᱤᱥ ᱠᱚᱯᱮ ᱧᱮᱞ ᱵᱟᱲᱟ ᱟᱠᱟᱫ ᱠᱷᱟᱱ, ᱠᱚᱢᱮᱱᱴ ᱢᱟᱫᱽᱫᱷᱚᱢ ᱛᱮ ᱱᱤᱦᱟᱹᱛᱤ ᱜᱮ ᱞᱟᱹᱭ ᱯᱮ᱾ ᱢᱟᱲᱟᱝ ᱤᱧ ᱩᱫᱩᱜ ᱟᱯᱮᱭᱟ ᱦᱟᱸᱜ ᱚᱱᱟ ᱡᱤᱱᱤᱥᱴᱟᱜ ᱫᱚ ᱪᱮᱫ ᱠᱟᱱᱟ᱾ ᱡᱤᱱᱤᱥ ᱫᱚ ᱱᱚᱝᱠᱟ ᱢᱤᱫᱴᱟᱝ ᱡᱤᱱᱤᱥ ᱠᱟᱱᱟ, ᱡᱤᱱᱤᱥᱴᱟᱜ ᱮ ᱩᱰᱩᱠ ᱠᱟᱱᱟ ᱩᱱᱤᱭᱟᱜ ᱡᱟᱦᱟᱸ ᱦᱟᱨᱛᱟ ᱠᱟᱱ ᱛᱟᱭᱟ, ᱡᱟᱦᱟᱸ ᱠᱷᱚᱞᱚᱥ ᱠᱟᱱ ᱛᱟᱭᱟ, ᱚᱠᱟ ᱞᱮᱠᱟᱛᱮ ᱩᱰᱩᱠ ᱠᱟᱱᱟ ᱚᱱᱟ ᱫᱤᱥᱟᱹ ᱛᱮᱜᱮ ᱵᱟᱹᱧ ᱧᱟᱢ ᱫᱟᱲᱮᱭᱟᱜ ᱠᱟᱱᱟ᱾ ᱟᱨ ᱟᱯᱮ ᱡᱩᱫᱤ ᱯᱮ ᱵᱟᱲᱟᱭ ᱠᱷᱟᱱ ᱪᱮᱫ ᱞᱮᱠᱟ ᱠᱟᱛᱮ ᱩᱰᱩᱠ ᱠᱟᱱᱟᱭ, ᱚᱱᱟ ᱠᱷᱚᱞᱚᱥᱴᱟᱜ ᱪᱮᱫ ᱞᱮᱠᱟ ᱠᱟᱛᱮ ᱩᱰᱩᱠ ᱠᱟᱜ ᱛᱟᱭᱟᱭ, ᱟᱯᱮ ᱞᱟᱹᱭ ᱛᱟᱵᱚᱱ᱾ ᱛᱚ ᱜᱟᱛᱮ ᱠᱚ, ᱦᱩᱭᱩᱜ ᱠᱟᱱᱟ ᱦᱚᱸᱜᱼᱚ ᱱᱩᱭᱴᱟᱜ ᱫᱚ ᱵᱤᱧ᱾ ᱵᱤᱧᱮ ᱦᱩᱭᱩᱜ ᱠᱟᱱᱟ ᱦᱚᱸᱜᱼᱚᱭ, ᱧᱮᱞᱮ ᱠᱟᱱᱟ ᱯᱮ, ᱱᱚᱣᱟ ᱫᱚ ᱮᱠᱫᱚᱢ ᱯᱩᱨᱟᱹᱴᱟ ᱜᱮ ᱵᱚᱦᱚᱜ ᱠᱟᱱ ᱛᱟᱭᱟ ᱦᱚᱸᱜᱼᱚᱭ᱾ ᱚᱠᱟ ᱴᱷᱮᱱ ᱦᱚᱸ ᱵᱟᱭ ᱪᱷᱮᱲᱪᱷᱟᱲ ᱟᱠᱟᱱᱟᱭ, ᱢᱟᱱᱮ ᱚᱠᱟ ᱴᱷᱮᱱ ᱦᱚᱸ ᱚᱲᱮᱡ ᱦᱚᱸ ᱵᱟᱹᱱᱩᱜᱼᱟ ᱟᱨ ᱪᱤᱨᱟᱹ ᱦᱚᱸ ᱵᱟᱹᱱᱩᱜ ᱛᱟᱭᱟ᱾ ᱦᱚᱸᱜᱼᱚᱭ ᱟᱹᱰᱤ ᱯᱚᱨᱤᱥᱠᱟᱨᱮ ᱧᱮᱞᱚᱜ ᱠᱟᱱᱟᱭ, ᱢᱮᱫ ᱦᱚᱸ ᱢᱮᱫ ᱟᱹᱰᱤ ᱯᱚᱨᱤᱥᱠᱟᱨ᱾ ᱟᱨ ᱱᱩᱭ ᱢᱟ ᱩᱰᱩᱠ ᱠᱟᱱᱟᱭ ᱪᱤᱠᱟᱹ ᱞᱮᱠᱟᱛᱮ? ᱴᱷᱤᱠ ᱥᱟᱺᱦᱤᱡ ᱫᱤᱥᱟᱹ ᱠᱟᱛᱮ ᱧᱮᱞᱮ ᱯᱮ, ᱱᱚᱣᱟ ᱠᱚᱨᱮ ᱢᱟ ᱪᱮᱫ ᱦᱚᱸ ᱚᱱᱠᱟᱱᱟᱜ ᱤᱭᱟᱹ ᱜᱮ ᱵᱟᱹᱱᱩᱜ ᱛᱟᱭᱟ᱾ ᱢᱟᱱᱮ ᱟᱡ ᱵᱷᱤᱛᱤᱨ, ᱱᱚᱣᱟ ᱵᱷᱤᱛᱤᱨ ᱨᱮᱜᱮ ᱛᱚᱭ ᱛᱟᱦᱮᱸ ᱠᱟᱱᱟᱭ᱾ ᱱᱚᱣᱟ ᱡᱮ ᱟᱡ ᱡᱟᱢᱟ ᱞᱮᱠᱟᱭ ᱤᱭᱟᱹ ᱠᱟᱫᱟᱭ, ᱦᱚᱨᱚᱜ ᱛᱟᱦᱮᱸ ᱠᱟᱱᱟ, ᱩᱰᱩᱠ ᱱᱟᱭ ᱪᱮᱫ ᱞᱮᱠᱟᱛᱮ? ᱦᱚᱸᱜᱼᱚᱭ ᱯᱩᱨᱟᱹᱴᱟ ᱵᱤᱧᱮ ᱦᱩᱭᱩᱜ ᱠᱟᱱᱟᱭ᱾ ᱱᱩᱭ ᱫᱚ ᱡᱟᱦᱟᱸ ᱪᱤᱞᱤ ᱵᱤᱧ ᱜᱮ ᱛᱟᱦᱮᱸ ᱠᱟᱱᱟᱭ, ᱟᱹᱰᱤ ᱢᱟᱨᱟᱝ ᱵᱤᱧ ᱮ ᱛᱟᱦᱮᱸ ᱠᱟᱱᱟᱭ᱾ ᱢᱮᱠᱥᱤᱢᱟᱢ ᱱᱩᱭ ᱢᱮᱱᱟᱭᱟ, ᱥᱟᱵ ᱫᱟᱲᱮᱭᱟᱜᱼᱟ ᱵᱚᱱ, ᱱᱩᱭ ᱵᱤᱧ ᱢᱮᱱᱟᱭᱟ 5 ᱯᱷᱩᱴ ᱠᱷᱚᱱᱟᱜ ᱦᱚᱸᱭ ᱢᱟᱨᱟᱝᱚᱜᱼᱟᱭ᱾ ᱦᱮᱸ, 5 ᱯᱷᱩᱴ ᱠᱷᱚᱱᱟᱜ ᱦᱚᱸᱭ ᱢᱟᱨᱟᱝᱚᱜᱼᱟᱭ, 5.5 ᱯᱷᱩᱴ ᱚᱱᱠᱟᱭ ᱦᱩᱭᱩᱜᱼᱟᱭ᱾ ᱟᱹᱰᱤ ᱢᱟᱨᱟᱝ ᱜᱮᱭᱟᱭ, ᱢᱟᱱᱮ ᱤᱭᱟᱹ ᱠᱟᱛᱮᱢ ᱧᱮᱞ ᱢᱟ ᱟᱹᱰᱤ ᱢᱟᱨᱟᱝ ᱜᱮᱭᱟᱭ᱾ ᱛᱚ ᱱᱩᱭ ᱚᱰᱚᱠ ᱮᱱᱟᱭ ᱪᱤᱠᱟᱹ ᱞᱮᱠᱟᱛᱮ, ᱤᱧ ᱚᱱᱟ ᱵᱚᱦᱚᱜ ᱨᱮᱜᱮ ᱵᱟᱝ ᱦᱮᱡ ᱟᱹᱧ ᱠᱟᱱᱟ᱾ ᱯᱚᱨᱤᱥᱠᱟᱨ ᱧᱚᱜ ᱧᱮᱞᱮ ᱛᱟᱵᱚᱱ ᱯᱮ, ᱦᱚᱸᱜᱼᱚᱭ ᱯᱩᱨᱟᱹ ᱠᱷᱚᱞᱚᱥ ᱦᱚᱸ ᱢᱮᱱᱟᱜ ᱛᱟᱭᱟ ᱱᱚᱜᱼᱚᱭ᱾ ᱟᱨ ᱚᱰᱚᱠ ᱠᱟᱱᱟᱭ ᱪᱤᱠᱟᱹ ᱞᱮᱠᱟᱛᱮ, ᱚᱠᱟ ᱴᱷᱮᱱ ᱦᱚᱸ ᱪᱷᱮᱲᱪᱷᱟᱲ ᱵᱟᱹᱱᱩᱜ ᱛᱟᱭᱟ, ᱟᱹᱰᱤ ᱯᱚᱨᱤᱥᱠᱟᱨ᱾ ᱜᱚᱴᱟ ᱫᱷᱟᱨᱮ ᱛᱮ ᱟᱯᱮᱧ ᱩᱫᱩᱜ ᱟᱯᱮ ᱠᱟᱱᱟ, ᱴᱷᱤᱠ ᱥᱟᱺᱦᱤᱡ ᱧᱮᱞ ᱯᱮ, ᱚᱠᱟ ᱴᱷᱮᱱ ᱦᱚᱸ ᱤᱭᱟᱹ ᱜᱮ ᱵᱟᱹᱱᱩᱜ ᱛᱟᱭᱟ᱾ ᱢᱟᱱᱮ ᱚᱰᱚᱠ ᱠᱟᱱᱟᱭ ᱪᱤᱠᱟᱹ ᱞᱮᱠᱟᱛᱮ, ᱤᱧ ᱚᱱᱟ ᱜᱮ ᱵᱟᱹᱧ ᱵᱩᱡᱽ ᱫᱟᱲᱮᱭᱟᱜ ᱠᱟᱱᱟ᱾ ᱡᱟᱦᱟᱸᱭ ᱡᱩᱫᱤ ᱯᱮ ᱵᱟᱲᱟᱭ ᱛᱟᱵᱚᱱ ᱠᱷᱟᱱ, ᱯᱩᱨᱟᱹᱴᱟ ᱵᱤᱧ ᱧᱮᱞ ᱛᱟᱵᱚᱱ ᱯᱮ, ᱦᱚᱸᱜᱼᱚᱭ ᱧᱮᱞᱮ ᱯᱮ, ᱯᱩᱨᱟᱹᱴᱟ ᱵᱤᱧ ᱜᱮ ᱚᱰᱚᱠ ᱡᱟᱭᱜᱟ ᱢᱟ ᱵᱟᱹᱧ ᱧᱮᱞ ᱮᱫᱟ, ᱟᱨ ᱱᱚᱣᱟ ᱢᱟ ᱮᱛᱚ ᱯᱚᱨᱤᱥᱠᱟᱨ ᱥᱟᱺᱦᱤᱡ ᱮ ᱚᱰᱚᱠ ᱠᱟᱱᱟᱭ, ᱪᱮᱫ ᱞᱮᱠᱟ ᱠᱟᱛᱮ ᱩᱰᱩᱠ ᱠᱟᱱᱟᱭ, ᱤᱧ ᱚᱱᱟᱜᱮ ᱫᱤᱥᱟᱹ ᱛᱮᱜᱮ ᱵᱟᱹᱧ ᱧᱟᱢ ᱫᱟᱲᱮᱭᱟᱜ ᱠᱟᱱᱟ᱾ ᱡᱟᱦᱟᱸᱭ ᱡᱩᱫᱤ ᱯᱮ ᱵᱟᱲᱟᱭ ᱛᱟᱵᱚᱱ ᱠᱷᱟᱱ, ᱱᱤᱦᱟᱹᱛᱮ ᱠᱚᱢᱮᱱᱴ ᱠᱟᱛᱮ ᱞᱟᱹᱭ ᱛᱟᱵᱚᱱ ᱯᱮ ᱪᱮᱫᱠᱟ ᱠᱟᱛᱮ ᱠᱚ ᱩᱰᱩᱠᱚᱜ ᱠᱟᱱᱟ ᱠᱚ᱾ ᱟᱨ ᱤᱧ ᱢᱟ ᱛᱮᱦᱮᱧ ᱟᱱᱟ ᱱᱚᱣᱟ ᱡᱤᱱᱤᱥ ᱫᱚ ᱩᱱᱟᱹᱜ ᱫᱤᱥᱟᱹ ᱠᱟᱛᱮ ᱵᱟᱹᱧ ᱧᱮᱞ ᱵᱟᱲᱟ ᱟᱠᱟᱫᱟ ᱡᱮ ᱩᱰᱩᱠᱚᱜᱼᱟ ᱠᱚ ᱚᱠᱟ ᱞᱮᱠᱟ ᱵᱷᱟᱵᱽᱛᱮ᱾ ᱧᱮᱞ ᱫᱟᱲᱮᱭᱟᱭ ᱠᱟᱱᱟ, ᱦᱚᱸᱜᱼᱚᱭ ᱯᱩᱨᱟᱹᱴᱟ ᱜᱮ ᱵᱤᱧ ᱠᱟᱱᱟᱭ᱾ ᱟᱨ ᱱᱩᱭᱟᱜ ᱢᱟ ᱪᱷᱮᱲᱪᱷᱟᱲ ᱜᱮ ᱚᱠᱟ ᱴᱷᱮᱱ ᱦᱚᱸ ᱵᱟᱹᱱᱩᱜ ᱛᱟᱭᱟ᱾ ᱱᱩᱭ ᱵᱤᱧᱮ ᱦᱩᱭᱩᱜᱼᱟᱭ, ᱤᱧ ᱯᱟᱨᱚᱢᱮ ᱦᱩᱭᱩᱜᱼᱟᱭ᱾ ᱧᱮᱞ ᱫᱟᱲᱮᱭᱟᱭ ᱠᱟᱱᱟ ᱯᱮ ᱛᱤᱱᱟᱹᱜ ᱢᱟᱨᱟᱝ ᱟᱭ᱾ ᱞᱟᱛᱟᱨ ᱥᱮᱫ ᱠᱷᱚᱱᱟᱜ ᱡᱩᱫᱤ ᱠᱟᱹᱴᱤᱡ ᱤᱧ ᱞᱮᱵᱮᱫ ᱮᱭᱟ, ᱦᱟᱯᱮ ᱦᱟᱸᱜ ᱠᱟᱹᱴᱤᱡ ᱤᱧ ᱞᱮᱵᱮᱫ ᱠᱟᱛᱮ ᱤᱧ ᱩᱫᱩᱜ ᱟᱯᱮ ᱠᱟᱱᱟ ᱛᱤᱱᱟᱹᱜ ᱢᱟᱨᱟᱝ ᱵᱤᱧ ᱠᱟᱱᱟᱭ᱾ ᱯᱨᱟᱭ 8 ᱯᱷᱩᱴ ᱞᱮᱠᱟᱭ ᱦᱩᱭᱩᱜᱼᱟᱭ᱾ ᱱᱚᱜᱼᱚᱭ ᱧᱮᱞ ᱫᱟᱯᱮ, 8 ᱯᱷᱩᱴ ᱞᱮᱠᱟᱭ ᱦᱩᱭᱩᱜᱼᱟᱭ᱾ ᱟᱹᱰᱤ ᱢᱟᱨᱟᱝ ᱵᱤᱧ ᱠᱟᱱᱟᱭ᱾ ᱟᱨ ᱚᱰᱚᱠ ᱠᱟᱱᱟᱭ ᱪᱤᱠᱟᱹ ᱞᱮᱠᱟᱛᱮ, ᱤᱧ ᱱᱚᱣᱟ ᱫᱤᱥᱟᱹ ᱛᱮᱜᱮ ᱵᱟᱹᱧ ᱧᱟᱢ ᱫᱟᱲᱮᱭᱟᱜ ᱠᱟᱱᱟ᱾ ᱟᱨ ᱵᱩᱫᱽᱫᱷᱤ ᱵᱚᱦᱚᱜ ᱨᱮ, ᱵᱨᱮᱱ ᱜᱮ ᱵᱟᱭ ᱠᱟᱹᱢᱤᱭᱮᱫ ᱛᱤᱧᱟᱹ᱾ ᱜᱚᱴᱟ ᱢᱟᱭ ᱴᱷᱤᱠ ᱴᱷᱟᱠ ᱜᱮᱭᱟ᱾ ᱱᱚᱜᱼᱚᱭ ᱢᱚᱪᱟ ᱠᱚ ᱧᱮᱞ ᱛᱟᱭ ᱯᱮ, ᱢᱮᱫ ᱠᱚ ᱧᱮᱞ ᱛᱟᱭ ᱯᱮ, ᱟᱹᱰᱤ ᱯᱚᱨᱤᱥᱠᱟᱨ ᱜᱮᱛᱟᱭᱟ᱾ ᱛᱚ ᱠᱟᱛᱷᱟ ᱦᱩᱭᱩᱜ ᱠᱟᱱᱟ, ᱱᱩᱭ ᱚᱰᱚᱠ ᱮᱱᱟᱭ ᱪᱤᱠᱟᱹ ᱞᱮᱠᱟᱛᱮ? ᱱᱚᱣᱟ ᱢᱟ ᱪᱷᱮᱲᱪᱷᱟᱲ ᱜᱮ ᱵᱟᱹᱱᱩᱜ ᱛᱟᱭᱟ, ᱟᱹᱰᱤ ᱯᱚᱨᱤᱥᱠᱟᱨ ᱜᱮᱛᱟᱭᱟ, ᱜᱚᱴᱟ ᱫᱷᱟᱨᱮ ᱜᱮ ᱴᱷᱤᱠ ᱴᱷᱟᱠ ᱜᱮᱛᱟᱭᱟ᱾ ᱱᱚᱜᱼᱚᱭ ᱜᱚᱴᱟ ᱫᱷᱟᱨᱮ ᱜᱮ ᱴᱷᱤᱠ ᱴᱷᱟᱠ ᱜᱮᱭᱟ, ᱠᱳᱱᱳ ᱚᱠᱟ ᱡᱟᱭᱜᱟ ᱦᱚᱸ ᱪᱷᱮᱲᱪᱷᱟᱲ ᱵᱟᱹᱱᱩᱜ ᱛᱟᱭᱟ, ᱚᱲᱮᱡ ᱦᱚᱸ ᱵᱟᱹᱱᱩᱜᱼᱟ᱾ ᱪᱮᱫ ᱠᱚ ᱞᱟᱹᱭᱟ ᱠᱚ, ᱚᱰᱚᱠ ᱡᱟᱭᱜᱟ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱨ ᱱᱩᱭ ᱢᱟ ᱮᱛᱚ ᱯᱚᱨᱤᱥᱠᱟᱨ ᱵᱤᱧ ᱡᱮᱢᱚᱱᱮ ᱛᱟᱦᱮᱱᱟ ᱛᱮᱢᱚᱱ ᱜᱮ ᱚᱰᱚᱠ ᱠᱟᱱᱟᱭ ᱪᱤᱠᱟᱹ ᱞᱮᱠᱟᱛᱮ, ᱤᱧ ᱚᱱᱟ ᱜᱮ ᱵᱟᱹᱧ ᱵᱩᱡᱽ ᱫᱟᱲᱮᱭᱟᱜ ᱠᱟᱱᱟ ᱪᱮᱫ ᱞᱮᱠᱟ ᱠᱟᱛᱮ ᱠᱚ ᱚᱰᱚᱠᱚᱜᱼᱟ ᱠᱚ᱾ ᱱᱚᱜᱼᱚᱭ ᱡᱷᱚᱛᱚ ᱠᱤᱪᱷᱩ ᱜᱮ ᱢᱮᱱᱟᱜ ᱜᱮᱛᱟᱭᱟ, ᱪᱩᱯᱤ ᱰᱚᱜᱽ ᱫᱷᱟᱹᱵᱤᱡ ᱧᱮᱞ ᱛᱟᱭ ᱯᱮ, ᱯᱩᱨᱟᱹ ᱢᱩᱪᱟᱹᱫ ᱫᱷᱟᱹᱵᱤᱡ, ᱡᱟᱦᱟᱸ ᱢᱩᱪᱟᱹᱫ ᱛᱟᱦᱮᱱᱟ ᱚᱱᱟ ᱢᱩᱪᱟᱹᱫ ᱫᱷᱟᱹᱵᱤᱡ ᱜᱮ ᱢᱮᱱᱟᱜ ᱜᱮᱛᱟᱭᱟ, ᱠᱟᱹᱴᱤᱡ ᱦᱚᱸ ᱪᱷᱮᱲᱪᱷᱟᱲ ᱵᱟᱹᱱᱩᱜ ᱛᱟᱭᱟ᱾ ᱱᱚᱜᱼᱚᱭ ᱧᱮᱞ ᱛᱟᱭ ᱯᱮ ᱪᱮᱫ ᱞᱮᱠᱟ ᱠᱟᱛᱮ ᱚᱰᱚᱠ ᱠᱟᱱᱟ᱾ ᱡᱟᱦᱟᱸᱭ ᱡᱩᱫᱤ ᱯᱮ ᱵᱟᱲᱟᱭ ᱛᱟᱵᱚᱱ ᱠᱷᱟᱱ, ᱡᱟᱦᱟᱸᱭ ᱡᱩᱫᱤ ᱯᱮ ᱵᱟᱲᱟᱭ ᱛᱟᱵᱚᱱ ᱠᱷᱟᱱ ᱞᱟᱹᱭ ᱛᱟᱵᱚᱱ ᱯᱮ ᱱᱩᱭ ᱪᱮᱫ ᱞᱮᱠᱟ ᱠᱟᱛᱮ ᱚᱰᱚᱠ ᱠᱟᱱᱟᱭ᱾ ᱱᱚᱜᱼᱚᱭ ᱱᱩᱱ ᱢᱟᱨᱟᱝ ᱵᱤᱧ ᱠᱟᱱᱟᱭ, ᱟᱨ ᱤᱧ ᱢᱟ ᱵᱚᱦᱚᱜ ᱜᱮ ᱵᱟᱭ ᱠᱟᱹᱢᱤᱭᱮᱫ ᱛᱤᱧᱟᱹ ᱱᱚᱣᱟ ᱧᱮᱞᱛᱮ᱾ ᱮᱱᱟᱝ ᱠᱷᱚᱱᱟᱜ ᱟᱹᱰᱤ ᱜᱷᱟᱹᱲᱤᱡ ᱤᱧ ᱪᱤᱱᱛᱟᱹ ᱵᱷᱟᱵᱽᱱᱟ ᱠᱟᱛᱮ ᱤᱧ ᱧᱮᱞ ᱠᱮᱫᱟ, ᱤᱧ ᱞᱟᱹᱭ ᱚᱰᱚᱠ ᱱᱟᱭ ᱪᱤᱠᱟᱹ ᱞᱮᱠᱟᱛᱮ? ᱟᱨ ᱵᱤᱧ ᱢᱟ ᱮᱛᱚ ᱯᱚᱨᱤᱥᱠᱟᱨᱮ ᱚᱰᱚᱠ ᱠᱟᱱᱟ, ᱡᱟᱦᱟᱸᱭ ᱫᱚ ᱢᱟᱱᱮ ᱢᱮᱥᱤᱱ ᱛᱮᱠᱚ ᱠᱟᱹᱢᱤ ᱟᱠᱟᱫ ᱞᱮᱠᱟ᱾ ᱱᱩᱭᱟᱜ ᱠᱷᱚᱞᱚᱥᱴᱟᱜ ᱫᱚ ᱯᱩᱨᱟᱹᱴᱟ ᱜᱮ ᱚᱰᱚᱠ ᱠᱟᱱ ᱛᱟᱭᱟ᱾ ᱟᱨ ᱟᱡ ᱚᱰᱚᱠ ᱮᱱᱟᱭ ᱪᱤᱠᱟᱹ ᱞᱮᱠᱟᱛᱮ? ᱤᱧ ᱚᱱᱟ ᱫᱤᱥᱟᱹ ᱛᱮᱜᱮ ᱵᱟᱹᱧ ᱧᱟᱢ ᱫᱟᱲᱮᱭᱟᱜ ᱠᱟᱱᱟ᱾ ᱧᱮᱞ ᱠᱟᱱᱟ ᱯᱮ, ᱟᱹᱰᱤ ᱢᱟᱨᱟᱝ ᱵᱤᱧ ᱠᱟᱱᱟᱭ, ᱯᱨᱟᱭ 8 ᱯᱷᱩᱴ, 8 ᱯᱷᱩᱴ ᱮ ᱦᱩᱭᱩᱜᱼᱟᱭ ᱥᱚᱢᱵᱷᱚᱵᱚᱱᱟ᱾ ᱟᱞᱮ ᱥᱮᱫ ᱫᱚᱠᱚ ᱢᱮᱛᱟ ᱠᱚᱣᱟ, ᱱᱩᱠᱩ ᱵᱤᱧ ᱫᱚᱠᱚ ᱢᱮᱛᱟ ᱠᱚᱣᱟ ᱡᱟᱢᱵᱽᱲᱩ ᱠᱚ ᱢᱮᱛᱟ ᱠᱚᱣᱟ᱾ ᱡᱟᱢᱵᱽᱲᱩ ᱠᱟᱱᱟᱭ, ᱥᱚᱢᱵᱷᱚᱵᱚᱱᱟ ᱢᱮᱱᱟᱜᱼᱟ ᱡᱟᱢᱵᱽᱲᱩ ᱜᱮ ᱦᱩᱭᱩᱜᱼᱟ, ᱵᱟᱝᱠᱷᱟᱱ ᱱᱤᱱ ᱢᱟᱨᱟᱝ ᱵᱤᱧ ᱫᱚ ᱵᱟᱠᱚ ᱛᱟᱦᱮᱱᱟᱠᱚ᱾ ᱪᱤᱞᱤ ᱵᱤᱧ ᱮ ᱦᱩᱭ ᱫᱟᱲᱮᱭᱟᱜᱼᱟᱭ, ᱮᱴᱟᱜ ᱜᱮᱜᱮᱨ ᱵᱤᱥᱟᱠᱛᱚ ᱵᱤᱧ ᱢᱟ ᱦᱩᱰᱤᱧ ᱥᱟᱺᱦᱤᱡ ᱠᱚ ᱛᱟᱦᱮᱱᱟ, 3.5 ᱯᱷᱩᱴ ᱛᱷᱮᱠᱮ 4 ᱯᱷᱩᱴ ᱞᱮᱠᱟ ᱠᱚ ᱛᱟᱦᱮᱱᱟᱠᱚ᱾ ᱟᱨ ᱱᱩᱭ ᱢᱟ ᱡᱟᱢᱵᱽᱲᱩ ᱠᱟᱱᱟᱭ, ᱧᱮᱞ ᱫᱟᱲᱮᱭᱟᱭ ᱠᱟᱱᱟ ᱯᱮ, ᱤᱧ ᱛᱤ ᱵᱟᱝ ᱠᱩᱲᱟᱹᱜ ᱠᱟᱱ ᱛᱤᱧᱟ, ᱛᱤᱱᱟᱹᱜ ᱢᱟᱨᱟᱝᱟ ᱱᱚᱜᱼᱚᱭ, ᱛᱤ ᱵᱟᱝ ᱠᱩᱲᱟᱹᱜ ᱠᱟᱱ ᱛᱤᱧᱟ᱾ ᱧᱮᱞ ᱠᱟᱱᱟ ᱯᱮ, ᱯᱩᱨᱟᱹ 8 ᱯᱷᱩᱴ ᱞᱮᱠᱟᱭ ᱦᱩᱭᱩᱜᱼᱟ᱾ ᱤᱧ ᱱᱚᱜᱼᱚᱭ ᱛᱤ ᱱᱚᱝᱠᱟ ᱟᱠᱟᱫ ᱛᱤᱧᱟᱹᱧ, ᱛᱤ ᱪᱮᱛᱟᱱ ᱥᱮᱫ ᱤᱧ ᱛᱩᱞ ᱟᱠᱟᱫ ᱛᱤᱧᱟ, ᱟᱨ ᱤᱧ ᱜᱮ ᱢᱤᱱᱟᱹᱧᱟ 5 ᱯᱷᱩᱴ 5 ᱤᱧᱪᱤ ᱞᱮᱠᱟ ᱢᱤᱱᱟᱹᱧᱟ, ᱟᱨ ᱱᱩᱭ ᱥᱟᱵ ᱫᱟᱲᱮᱭᱟᱜᱼᱟ ᱯᱮ 8-9 ᱯᱷᱩᱴ ᱞᱮᱠᱟᱭ ᱦᱩᱭᱩᱜᱼᱟᱭ, ᱱᱤᱱ ᱢᱟᱨᱟᱝ ᱵᱤᱧ ᱠᱟᱱᱟᱭ᱾ ᱚᱰᱚᱠ ᱮᱱᱟᱭ ᱪᱤᱠᱟᱹ ᱞᱮᱠᱟᱛᱮ, ᱤᱧ ᱚᱱᱟᱜᱮ ᱫᱤᱥᱟᱹ ᱛᱮᱜᱮ ᱵᱟᱹᱧ ᱧᱟᱢ ᱫᱟᱲᱮᱭᱟᱜ ᱠᱟᱱᱟ᱾ ᱧᱮᱞᱟᱯᱮ ᱱᱚᱜᱼᱚᱭ ᱱᱤᱱ ᱢᱟᱨᱟᱝ ᱵᱤᱧ, ᱟᱹᱰᱤ ᱵᱚᱛᱚᱨᱟᱱ ᱵᱤᱧ ᱮ ᱛᱟᱦᱮᱸ ᱠᱟᱱᱟᱭ᱾ ᱛᱚᱵᱮ ᱤᱧᱟᱹᱜ ᱢᱚᱱᱮᱛᱮ ᱞᱟᱹᱭᱫᱟᱭ, ᱟᱞᱮ ᱱᱚᱛᱮ ᱫᱚ ᱱᱩᱠᱩ ᱡᱟᱢᱵᱽᱲᱩ ᱠᱚ ᱢᱮᱛᱟ ᱠᱚᱣᱟ, ᱡᱟᱦᱟᱸ ᱫᱚ ᱩᱱᱠᱩ ᱫᱚ ᱟᱹᱰᱤ ᱢᱟᱨᱟᱝ ᱢᱟᱨᱟᱝᱚᱜᱼᱟ ᱠᱚ, ᱟᱨ ᱱᱚᱣᱟ ᱜᱟᱡᱟᱲ ᱠᱚᱨᱮ ᱫᱚ, ᱦᱚᱸᱜᱼᱚ ᱱᱚᱣᱟ ᱜᱟᱡᱟᱲ ᱠᱚᱨᱮ ᱫᱚ ᱱᱩᱠᱩ ᱜᱮᱠᱚ ᱛᱟᱦᱮᱱᱟᱠᱚ᱾ ᱩᱰᱩᱠ ᱨᱮᱱᱟᱜ ᱫᱤᱥᱟᱹ ᱜᱮ ᱵᱟᱹᱧ ᱧᱟᱢ ᱫᱟᱲᱮᱭᱟᱛᱟᱭ ᱠᱟᱱᱟ, ᱪᱮᱫᱠᱟ ᱠᱟᱛᱮ ᱩᱰᱩᱠ ᱠᱟᱱᱟᱭ᱾ ᱦᱚᱸᱜᱼᱚᱭ ᱧᱮᱞ ᱯᱮ, ᱟᱹᱰᱤ ᱢᱟᱨᱟᱝ, ᱟᱹᱰᱤ ᱵᱚᱛᱚᱨᱟᱱ ᱡᱤᱱᱤᱥ ᱧᱮᱞᱚᱜ ᱠᱟᱱᱟ᱾ ᱮᱠᱫᱚᱢ ᱠᱷᱚᱞᱚᱥ ᱩᱰᱩᱠ ᱡᱟᱭᱜᱟ ᱜᱮ ᱵᱟᱹᱧ ᱵᱩᱡᱷᱟᱹᱣ ᱫᱟᱲᱮᱭᱟᱛᱟᱭ ᱠᱟᱱᱟ, ᱪᱮᱫᱠᱟ ᱠᱟᱛᱮ ᱪᱩᱯᱤ ᱠᱚᱢ ᱡᱩᱫᱤ ᱯᱮ ᱧᱮᱞ ᱛᱟᱭᱟ ᱥᱮ, ᱢᱤᱫ ᱴᱚᱥᱟ ᱦᱚᱸ ᱪᱮᱫ ᱦᱚᱸ ᱵᱟᱹᱱᱩᱜᱼᱟ᱾ ᱦᱚᱸᱜᱼᱚᱭ ᱠᱳᱱᱳ ᱪᱷᱮᱲᱪᱷᱟᱲ ᱜᱮ ᱵᱟᱹᱱᱩᱜᱼᱟ, ᱯᱚᱨᱤᱥᱠᱟᱨ ᱪᱮᱫᱠᱟᱱ ᱵᱤᱧᱟᱜ ᱜᱚᱴᱷᱚᱱ ᱠᱟᱱᱟ, ᱜᱚᱲᱦᱚᱱ ᱠᱟᱱᱟ, ᱤᱱᱠᱟᱹ ᱜᱮ ᱢᱮᱱᱟᱜ ᱛᱟᱭᱟ ᱥᱮᱢ᱾ ᱚᱠᱟ ᱡᱟᱭᱜᱟ ᱨᱮᱦᱚᱸ ᱪᱷᱮᱲᱪᱷᱟᱲ ᱵᱟᱹᱱᱩᱜᱼᱟ᱾ ᱱᱚᱣᱟ ᱧᱟᱢ ᱢᱟ ᱟᱹᱰᱤ ᱢᱩᱥᱠᱤᱞ ᱟᱱᱟᱜ ᱵᱮᱯᱟᱨ ᱠᱟᱱᱟ, ᱱᱩᱱᱟᱹᱜ ᱯᱚᱨᱤᱥᱠᱟᱨ ᱧᱟᱢ, ᱵᱟᱠᱷᱟᱱ ᱧᱟᱢ ᱵᱟᱲᱟ ᱦᱩᱭ ᱠᱟᱱᱟ, ᱠᱤᱱᱛᱩ ᱱᱩᱱᱟᱹᱜ ᱯᱚᱨᱤᱥᱠᱟᱨ ᱫᱚ ᱵᱟᱝ ᱧᱟᱢ ᱠᱟᱱᱟ᱾ ᱱᱚᱜᱼᱚᱭ ᱠᱤᱪᱷᱩ ᱟᱫᱷᱟ ᱟᱫᱷᱟ ᱧᱟᱢᱚᱜᱼᱟ, ᱪᱤᱨᱟᱹ ᱛᱟᱦᱮᱱᱟ, ᱱᱚᱣᱟ ᱢᱟᱧ ᱧᱟᱢ ᱠᱮᱫ ᱠᱷᱟᱱ ᱤᱱᱟᱹ ᱦᱚᱛᱮᱡ ᱛᱮ ᱟᱯᱮ ᱠᱚ ᱥᱟᱢᱟᱝ ᱠᱟᱹᱴᱤᱡ ᱤᱧ ᱥᱮᱭᱟᱨ ᱠᱮᱫ ᱛᱟᱵᱚᱱᱟ᱾ ᱯᱩᱨᱟᱹ ᱪᱷᱮᱲᱪᱷᱟᱲ ᱜᱮ ᱵᱟᱹᱱᱩᱜᱼᱟ, ᱧᱮᱞ ᱫᱟᱲᱮᱭᱟᱭ ᱠᱟᱱᱟ ᱯᱮ, ᱯᱩᱨᱟᱹ ᱴᱟ ᱜᱮ᱾ ᱛᱤᱱ ᱢᱟᱨᱟᱝ ᱵᱤᱧ ᱠᱟᱱᱟᱭ, ᱟᱹᱰᱤ ᱢᱟᱨᱟᱝ ᱵᱤᱧ ᱠᱟᱱᱟᱭ᱾ ᱩᱰᱩᱠ ᱠᱟᱱᱟᱭ ᱪᱤᱠᱟᱹ ᱞᱮᱠᱟᱛᱮ, ᱯᱩᱨᱟᱹ ᱡᱟᱦᱟᱸ ᱠᱚ ᱢᱮᱛᱟᱜᱼᱟ ᱫᱮᱭᱟ ᱨᱮᱱᱟᱜ ᱦᱟᱨᱛᱟ, ᱯᱩᱨᱟᱹ ᱧᱮᱞ ᱛᱟᱭ ᱯᱮ ᱤᱱᱠᱟᱹ ᱜᱮ ᱥᱮᱢ ᱢᱮᱱᱟᱜᱼᱟ, ᱠᱳᱱᱳ ᱪᱷᱮᱲᱪᱷᱟᱲ ᱜᱮ ᱵᱟᱹᱱᱩᱜᱼᱟ᱾ ᱱᱚᱜᱼᱚᱭ ᱢᱤᱫ ᱛᱟᱭᱱᱚᱢ ᱢᱤᱫ ᱧᱮᱞ ᱤᱫᱤᱭ ᱯᱮ, ᱮᱠᱫᱚᱢ ᱱᱚᱜᱼᱚᱭ ᱧᱮᱞ ᱛᱟᱭ ᱯᱮ, ᱮᱠᱫᱚᱢ ᱢᱩᱪᱟᱹᱫ ᱫᱷᱟᱹᱵᱤᱡ ᱤᱧ ᱩᱫᱩᱜ ᱟᱵᱚᱱ ᱠᱟᱱᱟ᱾ ᱪᱩᱯᱤ ᱠᱚᱦᱚᱸ ᱧᱮᱞ ᱛᱟᱭ ᱯᱮ, ᱱᱚᱰᱮ ᱫᱚ ᱚᱱᱠᱟ ᱜᱮ᱾ ᱟᱨ ᱪᱩᱯᱤ ᱨᱮᱱᱟᱜ ᱢᱩᱪᱟᱹᱫ ᱛᱮᱫ ᱡᱟᱦᱟᱸ ᱠᱟᱱ ᱛᱟᱠᱚᱣᱟ, ᱦᱚᱸᱜᱼᱚᱭ ᱧᱮᱞ ᱯᱮ, ᱯᱩᱨᱟᱹ ᱥᱮᱢ, ᱮᱠᱫᱚᱢ ᱰᱚᱜᱽ ᱫᱷᱟᱹᱵᱤᱡ, ᱢᱩᱪᱟᱹᱫ ᱫᱷᱟᱹᱵᱤᱡ, ᱡᱟᱦᱟᱸ ᱮᱠᱫᱚᱢ ᱠᱟᱹᱴᱤᱡ ᱪᱩᱞᱩᱝ ᱚᱝᱥᱚ ᱛᱟᱦᱮᱱᱟ, ᱚᱱᱟ ᱫᱷᱟᱹᱵᱤᱡ ᱦᱚᱸ ᱤᱱᱠᱟᱹ ᱜᱮᱭᱟ, ᱴᱷᱤᱠ ᱴᱷᱟᱠ ᱜᱮᱭᱟ᱾ ᱟᱨ ᱵᱚᱦᱚᱜ ᱢᱟᱧ ᱩᱫᱩᱜ ᱟᱫ ᱵᱚᱱᱟ, ᱟᱨ ᱢᱤᱫ ᱫᱷᱟᱣ ᱤᱧ ᱩᱫᱩᱜ ᱟᱵᱚᱱ ᱜᱮ ᱵᱚᱦᱚᱜ᱾ ᱵᱚᱦᱚᱜ ᱦᱚᱸ ᱚᱱᱠᱟ ᱥᱮᱢ ᱠᱮᱥ ᱜᱮ, ᱢᱮᱫ ᱦᱚᱸ ᱢᱮᱫ ᱨᱮᱭᱟᱜ ᱪᱷᱟᱯ, ᱠᱳᱱᱳ ᱪᱷᱮᱲᱪᱷᱟᱲ ᱜᱮ᱾ ᱩᱰᱩᱠ ᱠᱟᱱᱟᱭ, ᱪᱮᱫᱠᱟ ᱠᱟᱛᱮ ᱩᱰᱩᱠ ᱠᱟᱱᱟᱭ, ᱡᱟᱦᱟᱸᱭ ᱡᱩᱫᱤ ᱯᱮ ᱵᱟᱲᱟᱭ ᱛᱟᱵᱚᱱ ᱠᱷᱟᱱ, ᱠᱚᱢᱮᱱᱴ ᱠᱟᱛᱮ ᱠᱟᱹᱴᱤᱡ ᱵᱟᱲᱟᱭ ᱦᱚᱪᱚᱧ ᱛᱟᱵᱚᱱ ᱯᱮ, ᱪᱮᱫᱠᱟ ᱠᱟᱛᱮ ᱠᱚ ᱩᱰᱩᱠᱚᱜᱼᱟ᱾ ᱦᱚᱭᱛᱳ ᱵᱳᱭᱜᱟᱱᱤᱠ ᱛᱚᱛᱛᱚ ᱛᱮᱫᱚ ᱠᱚ ᱧᱮᱞ ᱵᱟᱲᱟ ᱟᱠᱟᱫ ᱜᱮᱭᱟ ᱠᱚ ᱡᱮ ᱱᱩᱠᱩ ᱪᱮᱫᱠᱟ ᱠᱟᱛᱮ ᱠᱚ ᱩᱰᱩᱠᱚᱜᱼᱟ ᱠᱚ᱾ ᱤᱧᱟᱹᱜ ᱵᱚᱦᱚᱜ ᱨᱮᱢᱟ ᱚᱱᱟ ᱵᱩᱫᱽᱫᱷᱤ ᱜᱮ ᱵᱟᱭ ᱦᱤᱡᱩᱜ ᱠᱟᱱᱟ᱾ ᱪᱤᱨᱟᱹ ᱛᱟᱦᱮᱸ ᱞᱮᱱᱠᱷᱟᱱ ᱱᱚᱝᱠᱟᱛᱮ ᱩᱰᱩᱠ ᱠᱟᱱᱟ, ᱱᱚᱣᱟ ᱢᱟ ᱪᱤᱨᱟᱹ ᱜᱮ ᱵᱟᱹᱱᱩᱜᱼᱟ, ᱯᱩᱨᱟᱹ ᱜᱳᱞ ᱜᱟᱞ ᱜᱮᱭᱟ ᱥᱮᱢ, ᱚᱠᱟ ᱡᱟᱭᱜᱟ ᱨᱮᱦᱚᱸ ᱪᱷᱮᱲᱪᱷᱟᱲ ᱵᱟᱹᱱᱩᱜᱼᱟ᱾ ᱪᱮᱫᱠᱟ ᱠᱟᱛᱮ ᱩᱰᱩᱠ ᱠᱟᱱᱟ, ᱡᱟᱦᱟᱸᱭ ᱡᱩᱫᱤ ᱯᱮ ᱵᱟᱲᱟᱭ ᱛᱟᱵᱚᱱ ᱠᱷᱟᱱ ᱱᱤᱦᱟᱹᱛ ᱯᱮ ᱞᱟᱹᱭ ᱛᱟᱵᱚᱱᱟ᱾ ᱟᱨ ᱱᱚᱣᱟ ᱵᱷᱤᱰᱤᱭᱳ ᱴᱟᱜ ᱵᱟᱹᱲᱛᱤ ᱠᱷᱚᱱ ᱵᱟᱹᱲᱛᱤ ᱥᱮᱭᱟᱨ ᱛᱟᱵᱚᱱ ᱯᱮ, ᱡᱟᱦᱟᱸᱭ ᱠᱚᱠᱚ ᱵᱟᱲᱟᱭᱟ ᱩᱱᱠᱩ ᱠᱚᱴᱷᱮᱱ ᱪᱟᱞᱟᱜ ᱢᱟ, ᱟᱨ ᱩᱱᱠᱩ ᱱᱚᱣᱟ ᱨᱮᱱᱟᱜ ᱥᱚᱞᱩᱥᱚᱱ ᱠᱚ ᱞᱟᱹᱭ ᱫᱟᱲᱮᱭᱟᱵᱚᱱᱟ ᱡᱮ ᱩᱰᱩᱠᱚᱜᱼᱟ ᱠᱚ ᱪᱤᱠᱟᱹ ᱞᱮᱠᱟᱛᱮ᱾ ᱡᱟᱦᱟᱸᱭ ᱱᱚᱣᱟ ᱤᱫᱤ ᱠᱟᱛᱮ ᱠᱚ ᱪᱚᱨᱪᱟ ᱵᱟᱲᱟᱭᱟᱠᱚ, ᱵᱤᱧ ᱠᱤᱫᱤᱧ ᱤᱫᱤ ᱠᱟᱛᱮ ᱠᱚ ᱪᱚᱨᱪᱟ ᱵᱟᱲᱟᱭᱟᱠᱚ, ᱩᱱᱠᱩ ᱫᱚᱠᱚ ᱱᱤᱦᱟᱹᱛ ᱜᱮᱠᱚ ᱵᱟᱲᱟᱭ ᱜᱮᱭᱟ ᱠᱚ᱾ ᱟᱨ ᱤᱧ ᱢᱟ ᱵᱚᱦᱚᱜ ᱜᱮ ᱵᱟᱭ ᱠᱟᱹᱢᱤ ᱞᱮᱫ ᱛᱤᱧᱟᱹ ᱪᱤᱠᱟᱹ ᱞᱮᱠᱟᱛᱮ ᱩᱰᱩᱠ ᱠᱟᱱᱟ᱾ ᱱᱚᱜᱼᱚᱭ ᱧᱮᱞ ᱛᱟᱵᱚᱱ ᱯᱮ᱾